ᱟᱨ ᱵᱟᱹᱦᱩ ᱛᱟᱠᱚ ᱫᱚ ᱱᱟᱦᱟᱜ ᱦᱩᱲᱩ ᱠᱚ ᱟᱹᱜᱩ ᱠᱮᱜᱼᱟ ᱛᱚᱲᱟ ᱵᱟᱠᱷᱨᱟ᱾ ᱟᱨ ᱧᱮᱞᱮᱫ ᱠᱚᱣᱟ ᱯᱮ ᱱᱩᱠᱩ ᱛᱟᱨᱟ ᱡᱚᱛᱚ ᱠᱚ ᱦᱮᱡ ᱟᱠᱟᱱᱟ᱾ ᱟᱨ ᱛᱚᱲᱟᱭᱮᱫᱼᱟ ᱱᱟᱦᱟᱜ ᱞᱮ ᱱᱤᱛᱚᱜ, ᱥᱤᱭᱮᱫ ᱟᱹᱧ ᱱᱟᱦᱟᱜ ᱤᱧ ᱫᱚ᱾ ᱟᱨ ᱥᱤᱭᱳᱜ ᱱᱟᱦᱟᱜ ᱧᱮᱞ ᱦᱚᱪᱚ ᱯᱮᱭᱟ ᱛᱟᱵᱚᱱ, ᱫᱮᱞᱟ ᱵᱚᱱ᱾ ᱦᱟᱭ ᱜᱟᱛᱮ ᱠᱚ, ᱯᱩᱭᱞᱩ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱭᱢᱟ ᱥᱟᱨᱦᱟᱣ᱾ ᱟᱨ ᱛᱮᱦᱮᱧᱟᱜ ᱵᱞᱚᱜ ᱵᱷᱤᱰᱤᱭᱳ ᱥᱟᱞᱟᱜ ᱛᱮ ᱤᱧ ᱜᱮ ᱮᱢ ᱮᱥ ᱦᱟᱸᱥᱫᱟ᱾ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱫᱚ ᱛᱚᱵᱮ ᱱᱚᱰᱮ ᱜᱮᱵᱚᱱ ᱮᱦᱚᱵᱟ᱾ ᱟᱨ ᱛᱮᱦᱮᱧᱟᱜ ᱵᱷᱤᱰᱤᱭᱳ ᱫᱚ ᱱᱚᱣᱟ ᱡᱮ ᱤᱧ ᱱᱤᱛᱚᱜ ᱪᱟᱥ ᱠᱟᱹᱢᱤ ᱨᱤᱧ ᱚᱰᱚᱠ ᱟᱠᱟᱱᱟ᱾ ᱟᱨ ᱛᱮᱦᱮᱧ ᱠᱟᱹᱴᱤᱡ ᱦᱩᱲᱩ ᱛᱚᱲᱟ ᱵᱟᱲᱟ ᱧᱚᱜ ᱦᱩᱭᱩᱜᱼᱟ᱾ ᱟᱨ ᱱᱚᱜᱼᱚᱭ ᱟᱹᱰᱤ ᱡᱳᱨ ᱥᱤᱛᱩᱝ ᱠᱟᱱ ᱛᱟᱦᱮᱸᱫ, ᱟᱨ ᱢᱟᱲᱟᱝ ᱦᱚᱸ ᱛᱚᱲᱟ ᱠᱚ ᱚᱱᱠᱟ ᱵᱟᱝ ᱦᱩᱭ ᱞᱮᱱᱟ, ᱦᱩᱲᱩ ᱛᱚᱲᱟ ᱠᱚ ᱟᱹᱰᱤ ᱡᱳᱨ ᱥᱤᱛᱩᱝ ᱠᱟᱱ ᱛᱟᱦᱮᱸᱫ᱾ ᱟᱨ ᱱᱮᱜᱼᱮ 17 ᱛᱟᱹᱨᱤᱠᱷ ᱦᱤᱞᱳᱜ ᱧᱤᱫᱟᱹᱭ ᱫᱟᱜ ᱠᱮᱜᱼᱟ, ᱟᱨ ᱱᱤᱛᱚᱜ ᱯᱟᱜᱚ ᱠᱚ ᱵᱟᱝ ᱚᱛ ᱠᱚ ᱟᱹᱰᱤ ᱪᱮᱦᱨᱟ ᱚᱫᱟ ᱧᱚᱜ ᱟᱠᱟᱱᱟ᱾ ᱟᱫᱚ ᱱᱤᱛᱚᱜ ᱜᱮ ᱱᱟᱦᱟᱜ ᱛᱚᱲᱟ ᱨᱮᱭᱟᱜ ᱠᱟᱹᱴᱤᱡ ᱢᱚᱱ ᱦᱤᱡᱩᱜ ᱠᱟᱱᱟ᱾ ᱟᱨ ᱱᱤᱛᱚᱜ ᱛᱮᱦᱮᱧ ᱦᱟᱸᱜ ᱚᱱᱟ ᱠᱷᱟᱹᱛᱤᱨ ᱜᱮ ᱛᱚᱲᱟ ᱞᱟᱹᱜᱤᱫ ᱥᱮᱱᱚᱜ ᱦᱩᱭᱩᱜ ᱠᱟᱱᱟ᱾ ᱟᱨ ᱰᱟᱝᱨᱟ ᱢᱟᱲᱟᱝ ᱨᱮ ᱢᱮᱱᱟᱜ ᱠᱤᱱᱟ, ᱟᱨ ᱰᱟᱝᱨᱟ ᱦᱚᱸᱵᱚᱱ ᱧᱮᱞ ᱧᱚᱜ ᱠᱤᱱᱟ᱾ ᱟᱨ ᱱᱩᱠᱤᱱ ᱛᱤᱧ ᱦᱟᱸᱜ ᱰᱟᱝᱨᱟ, ᱟᱨ ᱥᱮᱱᱚᱜ ᱠᱟᱱᱟ ᱠᱤᱱ, ᱡᱚᱲᱟᱣ ᱟᱠᱟᱫ ᱠᱤᱱᱟᱹᱧ᱾ ᱟᱨ ᱱᱤᱛᱚᱜ ᱨᱟᱥᱛᱟ ᱢᱮᱱ ᱨᱳᱰ ᱠᱨᱚᱥ ᱦᱩᱭᱟᱹᱧᱟ᱾ ᱟᱨ ᱜᱟᱹᱰᱤ ᱚᱠᱟ ᱥᱮᱫ ᱠᱷᱚᱱ ᱦᱚᱸ ᱵᱟᱝ ᱦᱤᱡᱩᱜ ᱠᱟᱱᱟ᱾ ᱟᱨ ᱱᱚᱰᱮ ᱯᱟᱨᱚᱢᱚᱜᱼᱟ ᱞᱮ, ᱱᱚᱰᱮ ᱯᱟᱨᱚᱢ ᱠᱟᱛᱮᱫ ᱟᱨᱦᱚᱸ ᱠᱤᱪᱷᱩ ᱥᱟᱺᱜᱤᱧ ᱞᱮ ᱥᱮᱱᱚᱜᱼᱟ, ᱯᱟᱞᱮᱱ ᱚᱱᱠᱟᱛᱮ 200 ᱢᱤᱴᱟᱨ ᱜᱟᱱ ᱥᱟᱺᱜᱤᱧ᱾ ᱟᱨ ᱚᱸᱰᱮ ᱜᱮ ᱱᱟᱦᱟᱜ ᱦᱩᱲᱩ ᱛᱚᱲᱟ ᱦᱩᱭᱩᱜᱼᱟ᱾ ᱟᱨ ᱱᱚᱣᱟ ᱛᱮᱦᱮᱧ ᱡᱟᱦᱟᱸ ᱦᱩᱲᱩᱧ ᱛᱚᱲᱟᱭᱟ, ᱱᱚᱣᱟ ᱫᱚ ᱱᱟᱦᱟᱜ ᱜᱷᱩᱴᱩ ᱦᱩᱲᱩ ᱵᱟᱠᱷᱨᱟᱧ ᱛᱚᱲᱟᱭᱮᱜᱼᱟ᱾ ᱟᱨ ᱜᱟᱯᱟ ᱢᱤᱫ ᱦᱩᱲᱩᱧ ᱛᱚᱲᱟᱭᱟ, ᱚᱱᱟ ᱫᱚ ᱠᱟᱹᱴᱤᱡ ᱜᱟᱹᱦᱤᱨ ᱵᱟᱹᱫᱽ ᱞᱟᱹᱜᱤᱫ ᱤᱧ ᱛᱚᱲᱟ ᱦᱩᱭᱩᱜᱼᱟ᱾ ᱛᱚ ᱢᱚᱱᱮ ᱫᱚ ᱢᱮᱱᱮᱫᱼᱟ ᱡᱮ ᱜᱷᱩᱴᱩ ᱦᱩᱲᱩ ᱜᱮ ᱢᱟᱲᱟᱝ ᱛᱚᱲᱟᱭᱟᱹᱧ, ᱚᱱᱟ ᱛᱮᱜᱮ ᱱᱟᱦᱟᱜ ᱜᱷᱩᱴᱩ ᱦᱩᱲᱩ ᱜᱮ ᱢᱟᱲᱟᱝ ᱤᱧ ᱛᱚᱲᱟᱭᱮᱫᱼᱟ᱾ ᱪᱤᱠᱟᱹᱛᱮ ᱯᱩᱭᱞᱩ ᱫᱟᱜ ᱡᱟᱦᱟᱸ ᱛᱤᱨᱮ ᱦᱤᱡᱩᱜᱼᱟ, ᱤᱱᱟᱹ ᱫᱚ ᱚᱱᱟ ᱫᱟᱜ ᱨᱮᱜᱮ ᱜᱷᱩᱴᱩ ᱫᱚ ᱨᱚᱦᱚᱭ ᱦᱩᱭᱩᱜᱼᱟ᱾ ᱟᱨ ᱜᱟᱹᱦᱤᱨᱟᱜ ᱫᱚ ᱱᱟᱦᱟᱜ ᱡᱟᱦᱟᱸ ᱞᱮᱠᱟ ᱨᱮ ᱫᱟᱜ ᱫᱚ ᱧᱟᱢᱚᱜ ᱜᱮᱭᱟ, ᱚᱱᱟ ᱠᱷᱟᱹᱛᱤᱨ ᱜᱟᱹᱦᱤᱨᱟᱜ ᱵᱟᱹᱫᱽ ᱫᱚ ᱛᱟᱭᱚᱢ ᱛᱮ ᱛᱚᱲᱟ ᱨᱮᱦᱚᱸ ᱜᱮ ᱠᱤᱪᱷᱤ ᱠᱳᱱᱳᱥᱤ ᱚᱥᱩᱵᱤᱫᱷᱟ ᱫᱚ ᱵᱟᱝ ᱦᱩᱭᱩᱜᱼᱟ᱾ ᱟᱫᱚ ᱚᱱᱟ ᱛᱮᱜᱮ ᱱᱟᱦᱟᱜ ᱜᱷᱩᱴᱩ ᱢᱟᱲᱟᱝ ᱜᱮ ᱱᱟᱦᱟᱜ ᱛᱚᱲᱟᱭᱮᱫ ᱟᱹᱧ᱾ ᱛᱚ ᱫᱮᱞᱟ ᱵᱚᱱ ᱱᱚᱝᱠᱟ ᱜᱮ ᱠᱚᱱᱴᱤᱱᱤᱭᱩ ᱛᱟᱦᱮᱸ ᱠᱚᱜ ᱯᱮ, ᱪᱮᱫ ᱞᱮᱠᱟᱧ ᱛᱚᱲᱟᱭᱮᱫᱼᱟ ᱟᱨ ᱪᱮᱫ ᱞᱮᱠᱟᱧ ᱥᱤᱭᱳᱜ ᱠᱟᱱᱟ, ᱟᱨ ᱚᱱᱟ ᱠᱚ ᱧᱮᱞ ᱦᱚᱪᱚ ᱯᱮ ᱛᱟᱵᱚᱱ᱾ ᱟᱨ ᱡᱚᱫᱤᱭᱳ ᱥᱤᱭᱳᱜ ᱵᱟᱹᱧ ᱜᱟᱱᱟ, ᱵᱟᱝᱠᱷᱟᱱ ᱛᱚᱲᱟ ᱵᱟᱹᱧ ᱜᱟᱱᱟ, ᱱᱤᱦᱟᱹᱛᱤ ᱟᱯᱮ ᱛᱟᱵᱚᱱ ᱠᱚᱢᱮᱱᱴ ᱠᱟᱛᱮ ᱯᱮ ᱵᱟᱰᱟᱭ ᱦᱚᱪᱚᱧᱟ ᱡᱮ ᱵᱟᱹᱵᱩ ᱵᱟᱢ ᱜᱟᱱᱮᱜᱼᱟ ᱥᱤᱭᱳᱜ, ᱦᱩᱲᱩ ᱛᱚᱲᱟ ᱵᱟᱢ ᱜᱟᱱ ᱞᱮᱜᱼᱟ, ᱱᱤᱦᱟᱹᱛᱤ ᱟᱯᱮ ᱯᱮ ᱞᱟᱹᱭᱟᱹᱧᱟ᱾ ᱟᱨ ᱤᱧ ᱦᱚᱸ ᱟᱯᱮ ᱠᱚᱣᱟᱜ ᱠᱚᱢᱮᱱᱴ ᱛᱟᱺᱜᱤ ᱨᱮᱜᱮᱧ ᱛᱟᱦᱮᱱᱟ ᱱᱟᱦᱟᱜ᱾ ᱟᱨ ᱫᱮᱞᱟ ᱵᱚᱱ ᱱᱚᱝᱠᱟ ᱜᱮ ᱠᱚᱱᱴᱤᱱᱤᱭᱩ ᱛᱟᱦᱮᱱ ᱯᱮ ᱛᱟᱵᱚᱱ᱾ ᱵᱟᱹᱫᱽ ᱥᱮᱴᱮᱨ ᱦᱩᱭᱮᱱ ᱠᱷᱟᱱ ᱤᱧ, ᱟᱨ ᱵᱟᱹᱫᱽ ᱤᱧ ᱥᱮᱴᱮᱨ ᱞᱮᱱᱠᱷᱟᱱ ᱟᱨᱦᱚᱸ ᱚᱸᱰᱮᱱᱟᱜ ᱵᱟᱹᱫᱽ ᱨᱮᱭᱟᱜ ᱡᱷᱚᱞᱚᱠ ᱟᱨᱦᱚᱸᱧ ᱧᱮᱞ ᱦᱚᱪᱚ ᱯᱮ ᱛᱟᱵᱚᱱ᱾ ᱟᱨ ᱵᱟᱹᱦᱩ ᱛᱟᱠᱚ ᱫᱚ ᱱᱟᱦᱟᱜ ᱱᱤᱛᱚᱜ ᱦᱩᱲᱩ ᱠᱚ ᱟᱹᱜᱩ ᱠᱮᱜᱼᱟ ᱛᱚᱲᱟ ᱵᱟᱠᱷᱨᱟ᱾ ᱟᱨ ᱧᱮᱞᱮᱫ ᱠᱚᱣᱟ ᱯᱮ ᱱᱩᱠᱩ ᱛᱟᱨᱟ ᱡᱚᱛᱚ ᱠᱚ ᱦᱮᱡ ᱟᱠᱟᱱᱟ᱾ ᱟᱨ ᱛᱚᱲᱟᱭᱮᱫᱼᱟ ᱱᱟᱦᱟᱜ ᱞᱮ ᱱᱤᱛᱚᱜ, ᱥᱤᱭᱮᱫ ᱟᱹᱧ ᱱᱟᱦᱟᱜ ᱤᱧ ᱫᱚ᱾ ᱟᱨ ᱥᱤ ᱱᱟᱦᱟᱜ ᱧᱮᱞ ᱦᱚᱪᱚ ᱯᱮᱭᱟ ᱛᱟᱵᱚᱱ, ᱫᱮᱞᱟ ᱵᱚᱱ᱾ ᱟᱬᱜᱚ ᱧᱚᱜ ᱠᱟᱹᱧ ᱠᱟᱹᱴᱤᱡ ᱫᱚ ᱦᱟᱢᱟᱞ ᱟᱠᱟᱱᱟ, ᱟᱨ ᱟᱬᱜᱚ ᱧᱚᱜ ᱠᱟᱹᱧ᱾ ᱧᱮᱞᱮ ᱯᱮ, ᱱᱤᱛᱚᱜ ᱤᱧ ᱵᱟᱵᱟᱭ ᱥᱤᱭᱳᱜ ᱠᱟᱱᱟ᱾ ᱜᱟᱱᱮᱜᱼᱟᱭ ᱪᱮ ᱵᱟᱝ ᱟᱯᱮ ᱜᱮ ᱞᱟᱹᱭ ᱯᱮ᱾ ᱟᱨ ᱡᱩᱫᱤ ᱜᱟᱱᱮᱜᱼᱟᱭ, ᱮᱱᱠᱷᱟᱱ ᱫᱚ ᱡᱷᱟᱱᱰᱚᱞ ᱡᱷᱟᱱᱰᱚᱞ ᱱᱤᱛᱚᱜ ᱫᱚᱭ ᱥᱤᱭᱮᱜᱼᱟ᱾ ᱱᱟᱦᱮᱞ ᱦᱚᱸ ᱵᱟᱭ ᱥᱟᱵ ᱪᱮᱦᱨᱟ ᱫᱟᱲᱮᱭᱟᱜ ᱠᱟᱱᱟ᱾ ᱜᱩᱲᱫᱟᱹ ᱤᱫᱤ ᱧᱚᱜᱮᱜᱼᱟᱭ ᱵᱟᱹᱭ ᱵᱟᱹᱭ᱾ ᱟᱪᱪᱷᱟ, ᱟᱪᱪᱷᱟ, ᱛᱟᱦᱞᱮ ᱡᱳᱨᱮ ᱜᱩᱲᱫᱟᱹᱣ ᱤᱫᱤᱭᱟ ᱱᱟᱦᱟᱜ᱾ ᱱᱟᱛᱮ ᱰᱟᱹᱝᱨᱤ ᱟᱹᱪᱩᱨᱮᱫ ᱠᱤᱱᱟᱭ᱾ ᱰᱟᱹᱝᱨᱤ ᱦᱟᱱᱛᱮ ᱱᱟᱛᱮ ᱠᱤᱱ ᱪᱟᱞᱟᱜ ᱠᱟᱱᱟ᱾ ᱡᱳᱨᱮ ᱫᱟᱞᱮᱫ ᱠᱤᱱᱟ, ᱟᱹᱲᱤᱥ ᱟᱠᱟᱱ ᱠᱷᱟᱱ ᱠᱤᱱ ᱵᱩᱨᱩᱢᱚᱜᱼᱟ᱾ ᱵᱩᱨᱩᱢ ᱦᱚᱪᱚ ᱠᱤᱱ ᱜᱮ ᱱᱟᱦᱟᱜ ᱚᱠᱟᱨᱮ ᱪᱚᱝ᱾ ᱮᱱᱠᱷᱟᱱ ᱱᱤᱛᱚᱜ ᱫᱚ ᱞᱚᱞᱚᱣᱟᱜ ᱧᱚᱜᱚᱜ ᱠᱟᱱᱟ᱾ ᱱᱟᱦᱮᱞ ᱠᱚᱭ ᱜᱩᱲᱫᱟᱹᱣᱮᱫᱼᱟ᱾ ᱟᱨ ᱱᱤᱛᱚᱜ ᱫᱚ ᱫᱟᱨᱮ ᱠᱚᱛᱮ ᱱᱤᱛᱚᱜ ᱫᱚᱠᱤᱱ ᱮᱥᱮᱫᱚᱜ ᱠᱟᱱᱟ᱾ ᱱᱤᱛᱚᱜ ᱰᱟᱹᱝᱨᱤ ᱟᱹᱪᱩᱨᱮᱫ ᱠᱤᱱᱟᱭ ᱟᱨᱜᱮ ᱱᱟᱦᱮᱞ ᱠᱚ ᱟᱨᱜᱮ ᱜᱩᱲᱫᱟᱹᱣ ᱤᱫᱤᱭᱮᱫᱼᱟᱭ᱾ ᱱᱟᱦᱮᱞ ᱠᱚ ᱟᱨᱜᱮ ᱰᱟᱹᱝᱨᱤ ᱦᱚᱸ ᱦᱟᱱᱛᱮ ᱱᱟᱛᱮ ᱠᱤᱱ ᱟᱹᱪᱩᱨᱚᱜ ᱠᱟᱱᱟ, ᱡᱳᱨᱮ ᱫᱟᱞᱮᱫ ᱠᱤᱱᱟ ᱯᱷᱟᱴ ᱯᱷᱟᱴ᱾ ᱟᱨ ᱱᱩᱠᱤᱱ ᱱᱚᱰᱮ ᱤᱧ ᱟᱭᱳ ᱛᱟᱹᱠᱤᱱ, ᱤᱧ ᱟᱭᱳ ᱫᱚᱭ ᱫᱟᱹᱛᱟᱹᱱᱤᱜ ᱠᱟᱱᱟ᱾ ᱦᱚᱯᱚᱱ ᱠᱚ ᱫᱚ ᱫᱚᱛᱚ ᱠᱚ ᱛᱟᱞᱮ ᱜᱮᱨ ᱵᱟᱲᱟᱭᱮᱫᱼᱟ᱾ ᱱᱚᱜᱼᱚ ᱱᱚᱰᱮ ᱞᱮ ᱛᱚᱲᱟ ᱠᱮᱜᱼᱟ ᱟᱨ ᱦᱩᱲᱩ ᱠᱚᱞᱮ ᱮᱨ ᱪᱟᱵᱟ ᱠᱮᱜᱼᱟ ᱟᱨ ᱰᱟᱝᱨᱟ ᱠᱚ ᱨᱟᱲᱟ ᱠᱟᱫ ᱠᱤᱱᱟᱹᱧ ᱦᱟᱸᱜ᱾ ᱟᱨ ᱱᱚᱜᱼᱚᱭ ᱱᱚᱰᱮ ᱱᱟᱦᱮᱞ ᱠᱚᱫᱚ ᱱᱚᱰᱮ ᱠᱤᱱ ᱜᱩᱲᱫᱟᱹᱣ ᱟᱠᱟᱫ, ᱜᱚᱜ ᱤᱫᱤᱭᱟ ᱦᱟᱸᱜ᱾ ᱟᱨ ᱰᱟᱝᱨᱟ ᱫᱚ ᱩᱱᱠᱤᱱ ᱛᱟᱨᱟ, ᱟᱨ ᱩᱱᱤ ᱛᱟᱨᱟ ᱵᱟᱹᱦᱩ ᱫᱚ ᱱᱟᱦᱟᱜ ᱥᱮᱱᱚᱜ ᱠᱟᱱᱟ ᱚᱲᱟᱜ ᱛᱮ, ᱵᱟᱹᱞᱴᱤ ᱥᱟᱵ ᱟᱠᱟᱫ᱾ ᱜᱤᱫᱽᱨᱟᱹ ᱫᱚ ᱩᱱᱠᱤᱱ ᱛᱟᱨᱟ ᱠᱤᱱ ᱫᱟᱹᱲ ᱠᱮᱜᱼᱟ ᱵᱚᱥᱛᱟ ᱠᱚ ᱥᱟᱵ ᱠᱟᱛᱮᱫ᱾ ᱟᱨ ᱤᱧ ᱦᱚᱸ ᱱᱤᱛᱚᱜ ᱛᱟᱭᱚᱢ ᱛᱟᱭᱚᱢ ᱛᱮ ᱡᱟᱶᱟᱭ ᱛᱟᱠᱚᱧ ᱪᱟᱞᱟᱜᱼᱟ ᱱᱟᱦᱟᱜ, ᱱᱟᱦᱮᱞ ᱠᱚ ᱜᱚᱜ ᱠᱟᱛᱮᱫ ᱱᱟᱦᱟᱜ᱾ ᱫᱮᱞᱟ ᱢᱟ ᱛᱚᱵᱮ ᱚᱲᱟᱜ ᱥᱮᱫ ᱜᱮᱵᱚᱱ ᱥᱮᱱ ᱞᱮᱱ ᱜᱮ᱾ ᱵᱟᱵᱟ ᱱᱚᱰᱮ ᱱᱟᱦᱮᱞ ᱠᱚ ᱦᱮᱡ ᱟᱠᱟᱜᱼᱟ, ᱞᱟᱸᱜᱟ ᱪᱟᱵᱟᱭᱮᱱᱟᱭ ᱯᱟᱞᱮᱫ᱾ ᱤᱧ ᱦᱚᱸ ᱦᱟᱯᱮᱧ ᱯᱟᱸᱡᱟ᱾ ᱵᱟᱵᱟ ᱱᱚᱜᱼᱚᱭ ᱱᱟᱦᱮᱞ ᱠᱚᱭ ᱜᱚᱜ ᱟᱠᱟᱜᱼᱟ, ᱞᱟᱸᱜᱟ ᱪᱟᱵᱟᱭᱮᱱᱟᱭ ᱯᱟᱞᱮᱫ᱾ ᱞᱟᱸᱜᱟᱭᱮᱱᱟᱢ? ᱠᱚ ᱦᱤᱡᱩᱜ ᱠᱟᱱᱟ ᱱᱤᱛᱚᱜ ᱫᱚ᱾ ᱤᱧ ᱫᱚ ᱚᱱᱟ ᱠᱩᱞᱦᱤ ᱥᱮᱫ ᱨᱮ ᱢᱤᱱᱟᱹᱧᱟ᱾ ᱥᱮᱴᱮᱨ ᱮᱱᱟ ᱠᱚ ᱱᱤᱛᱚᱜ ᱫᱚ᱾ ᱱᱟᱦᱮᱞ ᱱᱟᱦᱟᱜ ᱚᱱᱛᱮ ᱨᱮ ᱫᱚᱦᱚ ᱠᱟᱜᱼᱟᱭ᱾ ᱞᱟᱸᱜᱟ ᱪᱟᱵᱟ ᱟᱠᱟᱱᱟᱭ ᱯᱟᱞᱮ ᱡᱳᱨ᱾ ᱫᱟᱠᱟ ᱦᱚᱸ ᱵᱟᱞᱮ ᱤᱫᱤ ᱟᱠᱟᱫᱮᱭᱟ᱾ ᱫᱟᱜ ᱦᱚᱸ ᱪᱮ ᱫᱟᱠᱟ ᱦᱚᱸ ᱪᱮ ᱵᱟᱞᱮ ᱤᱫᱤ ᱟᱠᱟᱫᱮᱭᱟ᱾ ᱟᱞᱮ ᱫᱚ ᱡᱚᱢ ᱠᱟᱛᱮᱱ ᱞᱮ ᱥᱮᱱ ᱟᱠᱟᱱᱟ᱾ ᱟᱨ ᱱᱚᱰᱮ ᱱᱟᱦᱮᱞ ᱞᱮ ᱫᱚᱦᱚ ᱠᱮᱜᱼᱟ ᱡᱷᱟᱹᱱᱴᱤ ᱟᱲᱮ ᱨᱮ᱾ ᱚᱱᱛᱮ ᱱᱟᱦᱟᱜ ᱴᱮᱸᱰᱟᱨ ᱠᱮᱜᱼᱟ ᱪᱮ᱾ ᱦᱟᱹᱱᱤ ᱦᱟᱸᱰᱮ ᱛᱟᱞᱮ ᱦᱚᱯᱚᱱ ᱠᱩᱭ ᱫᱟᱜ ᱟᱨᱮᱡ ᱮ ᱥᱮᱱᱚᱜ ᱠᱟᱱᱟ᱾ ᱱᱟᱦᱮᱞ ᱠᱩᱲᱤ ᱵᱟᱠᱚ ᱟᱹᱜᱩᱣᱟ, ᱚᱱᱟ ᱨᱮᱜᱮ ᱤᱧ ᱟᱭᱳ ᱱᱟᱦᱮᱞ ᱵᱟᱭ ᱟᱹᱜᱩ ᱠᱮᱜᱼᱟ᱾ ᱟᱨ ᱱᱤᱛᱚᱜ ᱫᱚ ᱟᱞᱮ ᱚᱲᱟᱜ ᱛᱮᱞᱮ ᱥᱮᱴᱮᱨ ᱮᱱᱟ᱾ ᱱᱚᱰᱮ ᱟᱹᱨᱩᱵ ᱵᱟᱲᱟᱭᱮᱱᱟᱞᱮ᱾ ᱟᱨ ᱱᱚᱜᱼᱚᱭ ᱵᱚᱛᱚᱞ ᱫᱟᱜ ᱠᱚ ᱚᱸᱰᱮ ᱜᱮ ᱛᱟᱦᱮᱸ ᱞᱮᱱᱟ ᱰᱷᱤᱯᱤ ᱨᱮᱜᱮ, ᱚᱱᱟ ᱠᱚᱜᱮᱞᱮ ᱧᱩ ᱵᱟᱲᱟ ᱜᱚᱫ ᱠᱮᱜᱼᱟ᱾ ᱫᱟᱜ ᱠᱚ ᱡᱩᱞ ᱥᱟᱶ ᱞᱮ ᱧᱩᱭᱟ᱾ ᱥᱤᱛᱩᱝ ᱱᱤᱛᱚᱜ ᱯᱟᱞᱮᱱ 9 ᱜᱟᱱ ᱵᱟᱡᱟᱜ ᱠᱟᱱᱟ᱾ ᱟᱨ ᱱᱤᱛᱚᱜ ᱚᱲᱟᱜ ᱥᱮᱴᱮᱨ ᱠᱟᱛᱮ ᱱᱤᱛᱚᱜ ᱫᱚ ᱡᱤᱨᱟᱹᱣ ᱵᱟᱲᱟ ᱠᱟᱛᱮᱫ ᱫᱟᱠᱟ ᱠᱚᱞᱮ ᱡᱚᱢᱟ, ᱠᱟᱹᱴᱤᱡ ᱵᱟᱲᱟ ᱧᱚᱜ ᱠᱟᱛᱮᱫ᱾ ᱧᱮᱞ ᱞᱮᱭᱟ ᱯᱮ ᱱᱟᱦᱟᱜ᱾